ᱤᱭᱩᱠᱨᱮᱱ ᱟᱨ ᱨᱟᱥᱤᱭᱟ ᱫᱤᱥᱚᱢ ᱛᱟᱞᱟᱨᱮ ᱱᱤᱛ ᱦᱚᱸ ᱞᱟᱹᱲᱦᱟᱹᱭ ᱫᱚ ᱛᱚᱸᱜᱮ ᱨᱮᱜᱮ ᱢᱮᱱᱟᱜ ᱟᱠᱟᱫᱟ᱾ ᱱᱚᱣᱟ ᱞᱟᱹᱲᱦᱟᱹᱭ 12 ᱫᱤᱱ ᱜᱟᱱ ᱦᱩᱭᱩᱜ ᱠᱟᱱᱟ, ᱢᱮᱱᱠᱷᱟᱱ ᱱᱤᱛ ᱦᱚᱸ ᱱᱚᱣᱟ ᱞᱟᱹᱲᱦᱟᱹᱭ ᱫᱚ ᱦᱩᱭ ᱤᱫᱤᱜ ᱠᱟᱱᱟ᱾ ᱟᱨ ᱥᱟᱶᱛᱮ ᱱᱤᱛ ᱚᱸᱰᱮᱱᱟᱜ ᱦᱟᱞᱚᱛ ᱦᱚᱸ ᱟᱹᱰᱤ ᱵᱟᱹᱲᱤᱡ ᱥᱮᱫ ᱜᱮ ᱦᱩᱭ ᱤᱫᱤᱜ ᱠᱟᱱᱟ᱾ ᱢᱮᱱᱠᱷᱟᱱ ᱱᱤᱛ ᱵᱟᱲᱟᱭ ᱧᱟᱢᱚᱜ ᱠᱟᱱᱟ, ᱡᱟᱦᱟᱸ ᱫᱚ ᱤᱭᱩᱠᱨᱮᱱ ᱨᱮᱱ ᱯᱨᱮᱥᱤᱰᱮᱱᱴ ᱡᱮᱞᱮᱱᱥᱠᱤ ᱵᱷᱟᱨᱚᱛ ᱫᱤᱥᱚᱢ ᱨᱮᱱ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱥᱟᱞᱟᱜ ᱯᱷᱳᱱ ᱛᱮ ᱨᱚᱯᱚᱲᱟᱭ᱾ ᱤᱭᱩᱠᱨᱮᱱ ᱟᱨ ᱨᱩᱥ ᱫᱤᱥᱚᱢ ᱛᱟᱞᱟᱨᱮ ᱞᱟᱹᱲᱦᱟᱹᱭ ᱫᱚ ᱱᱤᱛ ᱦᱟᱹᱵᱤᱡ ᱛᱮ ᱛᱚᱸᱜᱮ ᱨᱮᱜᱮ ᱢᱮᱱᱟᱜ ᱟᱠᱟᱫᱟ᱾ ᱛᱤᱦᱤᱧ 12 ᱫᱤᱱ ᱦᱩᱭᱱᱟ, ᱮᱱᱛᱮ ᱨᱮᱦᱚᱸ ᱞᱟᱹᱲᱦᱟᱹᱭ ᱫᱚ ᱵᱟᱝ ᱛᱷᱩᱠᱩᱢ ᱟᱠᱟᱱᱟ ᱵᱟᱨᱟᱱ ᱫᱤᱥᱚᱢ ᱛᱟᱞᱟᱨᱮ᱾ ᱱᱚᱣᱟ ᱢᱩᱫᱽᱨᱮ ᱨᱟᱥᱤᱭᱟ ᱫᱤᱥᱚᱢ ᱨᱮᱭᱟᱜ ᱢᱤᱫ ᱨᱤᱯᱳᱨᱴ ᱞᱮᱠᱟᱛᱮ ᱵᱟᱲᱟᱭᱚᱜ ᱠᱟᱱᱟ ᱡᱮ ᱤᱭᱩᱠᱨᱮᱱ ᱫᱤᱥᱚᱢ ᱱᱤᱛ ᱨᱟᱹᱦᱤᱥᱤ ᱮᱨᱤᱭᱟ ᱠᱚᱨᱮ ᱮᱴᱮᱠ ᱮᱫ ᱠᱟᱱᱟᱭ᱾ ᱤᱭᱩᱠᱨᱮᱱ ᱚᱯᱷᱤᱥᱤᱭᱟᱞ ᱞᱮᱠᱟᱛᱮ ᱵᱟᱲᱟᱭᱚᱜ ᱠᱟᱱᱟ, ᱨᱩᱥᱤ ᱫᱤᱥᱚᱢ ᱨᱮᱱ ᱯᱷᱟᱹᱫ ᱠᱚ ᱱᱤᱛ ᱤᱭᱩᱠᱨᱮᱱ ᱫᱤᱥᱚᱢ ᱨᱮᱭᱟᱜ ᱥᱮᱱᱴᱟᱨ, ᱱᱚᱨᱛᱷ ᱟᱨ ᱥᱟᱣᱩᱛᱷ ᱴᱚᱴᱷᱟ ᱨᱮ ᱧᱤᱫᱟᱹ ᱠᱷᱚᱱ ᱜᱮ ᱟᱹᱰᱤ ᱡᱟᱹᱥᱛᱤ ᱵᱚᱢ ᱟᱨ ᱨᱚᱠᱮᱴ ᱠᱚ ᱟᱲᱟᱜ ᱠᱟᱱᱟ᱾ ᱤᱭᱩᱠᱨᱮᱱ ᱫᱤᱥᱚᱢ ᱨᱮᱱ ᱯᱷᱟᱹᱫ ᱠᱚᱣᱟᱜ ᱞᱟᱹᱭ ᱢᱮᱱᱟᱜ ᱠᱟᱫᱟ ᱡᱮ ᱢᱟᱭᱠᱳᱞᱤᱵ ᱮᱨᱤᱭᱟ ᱨᱮ ᱨᱩᱥ ᱫᱤᱥᱚᱢ ᱨᱮᱭᱟᱜ ᱠᱚᱢᱵᱮᱴ ᱵᱷᱮᱭᱤᱠᱞᱥ ᱠᱚ ᱪᱚᱯᱚᱫ ᱟᱠᱟᱫᱟ᱾ ᱤᱱᱴᱟᱨᱱᱮᱥᱱᱟᱞ ᱮᱴᱚᱢᱤᱠ ᱮᱱᱟᱨᱡᱤ ᱮᱡᱮᱱᱥᱤ ᱞᱟᱹᱭ ᱠᱮᱫᱟ ᱡᱮ 6 ᱢᱟᱨᱪ ᱠᱷᱚᱱᱟᱜ ᱨᱩᱥ ᱫᱤᱥᱚᱢ ᱨᱮᱱ ᱯᱷᱟᱹᱫ ᱠᱚᱣᱟᱜ ᱠᱟᱛᱷᱟ ᱞᱮᱠᱟᱛᱮ ᱵᱟᱲᱟᱭ ᱠᱟᱱᱟ ᱡᱮ ᱤᱭᱩᱠᱨᱮᱱ ᱫᱤᱥᱚᱢ ᱨᱮ ᱱᱤᱛ ᱮᱠᱥᱴᱟᱨᱱᱟᱞ ᱠᱚᱢᱤᱭᱩᱱᱤᱠᱮᱥᱚᱱ ᱵᱚᱱᱫ ᱟᱠᱟᱫᱟ ᱠᱚ᱾ ᱡᱟᱯᱳᱨᱤᱡᱤᱭᱟ ᱱᱤᱭᱩᱠᱞᱤᱭᱟᱨ ᱯᱟᱣᱟᱨ ᱯᱞᱟᱱᱴ ᱨᱮ ᱢᱳᱵᱟᱭᱤᱞ ᱱᱮᱴᱣᱟᱨᱠ ᱟᱨ ᱤᱱᱴᱟᱨᱱᱮᱴ ᱥᱮᱴᱮᱨᱚᱜ ᱦᱚᱸᱠᱚ ᱵᱚᱱᱫ ᱟᱠᱟᱫᱟ᱾ ᱱᱤᱛ ᱨᱩᱥ ᱫᱤᱥᱚᱢ ᱨᱮᱱ ᱯᱷᱟᱹᱫ ᱠᱚᱣᱟᱜ ᱞᱮᱠᱟᱛᱮ ᱵᱟᱲᱟᱭᱚᱜ ᱠᱟᱱᱟ, ᱳᱰᱤᱥᱟ ᱚᱵᱞᱟᱥᱴ ᱨᱮᱭᱟᱜ ᱛᱟᱡᱩᱞᱟ ᱟᱛᱳ ᱨᱮ ᱢᱤᱥᱟᱭᱤᱞ ᱦᱟᱢᱞᱟ ᱦᱩᱭ ᱟᱠᱟᱱᱟ᱾ ᱴᱚᱴᱷᱟ ᱨᱮ ᱱᱤᱛ ᱢᱤᱞᱤᱴᱟᱨᱤ ᱮᱰᱢᱤᱱᱤᱥᱴᱨᱮᱥᱚᱱ ᱨᱮᱭᱟᱜ ᱚᱯᱟᱨᱮᱥᱚᱱᱟᱞ ᱦᱮᱰᱠᱩᱣᱟᱴᱟᱨ ᱨᱮ ᱤᱢᱯᱚᱨᱴᱮᱱᱴ ᱤᱱᱯᱷᱨᱟᱥᱴᱨᱟᱠᱪᱟᱨ ᱞᱟᱹᱜᱤᱫ ᱛᱮ ᱴᱟᱨᱜᱮᱴ ᱞᱮᱫᱼᱟ ᱠᱚ᱾ ᱱᱤᱛ ᱦᱟᱹᱵᱤᱡ ᱛᱮ ᱵᱟᱲᱟᱭ ᱟᱠᱟᱱᱟ ᱡᱮ ᱱᱚᱣᱟ ᱮᱴᱮᱠ ᱨᱮ ᱱᱤᱛ ᱦᱟᱹᱵᱤᱡ ᱛᱮ ᱡᱟᱦᱟᱸᱭ ᱠᱚ ᱵᱟᱝ ᱠᱚ ᱵᱚᱸᱜᱟ ᱛᱟᱞᱟ ᱟᱠᱟᱱᱟ᱾ ᱭᱩᱠᱨᱮᱱ ᱫᱤᱥᱚᱢ ᱨᱮᱱ ᱨᱟᱥᱴᱨᱚᱯᱚᱛᱤᱭᱟᱜ ᱞᱟᱹᱭ ᱡᱮ ᱭᱩᱠᱨᱮᱱ ᱫᱤᱥᱚᱢ ᱨᱮᱭᱟᱜ ᱨᱟᱡᱽᱫᱷᱟᱱᱤ ᱠᱤᱵ ᱨᱮ ᱡᱟᱦᱟᱸ ᱞᱮᱠᱟᱱᱟᱜ ᱱᱤᱛ ᱜᱚᱞᱟᱵᱟᱨᱤ ᱦᱩᱭᱩᱜ ᱠᱟᱱᱟ, ᱚᱱᱟ ᱠᱚᱛᱮ ᱱᱚᱰᱮᱱᱟᱜ ᱢᱟᱦᱚᱞ ᱵᱟᱹᱲᱤᱡ ᱪᱟᱵᱟ ᱟᱠᱟᱱᱟ᱾ ᱱᱚᱣᱟ ᱢᱟᱦᱚᱞ ᱧᱮᱞ ᱠᱟᱛᱮ ᱱᱚᱣᱟ ᱵᱟᱲᱟᱭᱚᱜ ᱠᱟᱱᱟ ᱡᱮ ᱱᱤᱛ ᱡᱚᱢᱯᱩᱨᱤ ᱨᱮᱜᱮ ᱱᱚᱣᱟ ᱠᱷᱚᱱ ᱥᱟᱱᱛᱤ ᱡᱟᱭᱜᱟ ᱢᱮᱱᱟᱜ ᱟᱠᱟᱫᱟ᱾ Виходьте на вулиці, підтримуйте Україну. Ми прагнемо цього. Підтримуйте нашу свободу, бо це перемога, перемога не тільки над російськими військовими, це перемога світла над темрявою, це перемога добра над злом, перемога свободи над тим, що відбувається сьогодні у нас на території України. Не мовчіть, підтримуйте Україну, бо якщо Україна не витримає, не витримає вся Європа. Якщо Україна паде, паде вся Європа. ᱭᱩᱠᱨᱮᱱ ᱫᱤᱥᱚᱢ ᱨᱮ ᱨᱟᱥᱴᱨᱚᱯᱚᱛᱤᱭᱟᱜ ᱱᱚᱣᱟ ᱦᱚᱸ ᱢᱮᱱ ᱡᱮ ᱱᱤᱛᱚᱜ ᱭᱩᱠᱨᱮᱱ ᱫᱤᱥᱚᱢ ᱨᱮᱭᱟᱜ ᱟᱹᱰᱤ ᱜᱟᱱ ᱥᱚᱦᱚᱨ ᱨᱮ ᱜᱚᱞᱟᱵᱟᱨᱤ ᱟᱹᱰᱤ ᱡᱟᱹᱥᱛᱤ ᱵᱟᱹᱲᱛᱤ ᱤᱫᱤᱜ ᱠᱟᱱᱟ᱾ ᱱᱚᱣᱟ ᱠᱚᱨᱮ ᱧᱮᱞᱚᱜ ᱠᱟᱱᱟ ᱡᱮ ᱡᱟᱦᱟᱸ ᱛᱤᱱᱟᱹᱜ ᱜᱮ ᱨᱚᱠᱮᱴ ᱟᱨ ᱵᱚᱢ ᱠᱚᱠᱚ ᱟᱲᱟᱜ ᱠᱟᱱᱟ, ᱚᱱᱟ ᱠᱚᱛᱮ ᱭᱩᱠᱨᱮᱱ ᱨᱮᱭᱟᱜ ᱟᱹᱰᱤ ᱜᱟᱱ ᱥᱟᱦᱟᱨ ᱱᱤᱛ ᱫᱷᱩᱲᱤ ᱫᱷᱟᱹᱨᱛᱤ ᱨᱮ ᱢᱮᱥᱟᱜ ᱠᱟᱱᱟ᱾ ᱵᱩᱡᱷᱟᱹᱜ ᱠᱟᱱᱟ, ᱱᱚᱣᱟ ᱠᱷᱚᱱ ᱥᱟᱱᱛᱤ ᱡᱟᱭᱜᱟ ᱫᱚ ᱜᱚᱡ ᱦᱚᱲ ᱠᱚᱣᱟᱜ ᱛᱚᱯᱟ ᱨᱮᱜᱮ ᱢᱮᱱᱟᱜᱼᱟ᱾ ᱭᱩᱠᱨᱮᱱ ᱫᱤᱥᱚᱢᱟᱜ ᱱᱚᱣᱟ ᱞᱟᱹᱲᱦᱟᱹᱭ ᱫᱚ ᱱᱤᱛ ᱛᱚᱸᱜᱮ ᱨᱮᱜᱮ ᱢᱮᱱᱟᱜ ᱟᱠᱟᱫᱟ᱾ ᱢᱮᱱᱠᱷᱟᱱ ᱱᱚᱣᱟ ᱢᱩᱫᱽᱨᱮ ᱭᱩᱠᱨᱮᱱ ᱫᱤᱥᱚᱢ ᱨᱮᱱ ᱨᱟᱥᱴᱨᱚᱯᱚᱛᱤ ᱵᱷᱞᱟᱰᱤᱢᱤᱨ ᱡᱮᱞᱮᱱᱥᱠᱤ ᱛᱮᱦᱮᱧ ᱵᱷᱟᱨᱚᱛ ᱫᱤᱥᱚᱢ ᱨᱮᱱ ᱢᱟᱨᱟᱝ ᱢᱚᱱᱛᱨᱤ ᱱᱚᱨᱮᱱᱫᱨᱚ ᱢᱳᱫᱤ ᱥᱟᱞᱟᱜ ᱯᱷᱳᱱ ᱛᱮ ᱜᱟᱞᱢᱟᱨᱟᱣ᱾ ᱟᱨ ᱱᱤᱛ ᱦᱟᱹᱵᱤᱡ ᱛᱮ ᱵᱟᱲᱟᱭᱚᱜ ᱠᱟᱱᱟ, ᱱᱚᱣᱟ ᱭᱩᱠᱨᱮᱱ ᱟᱨ ᱨᱩᱥ ᱫᱤᱥᱚᱢ ᱛᱟᱞᱟᱨᱮ ᱡᱟᱦᱟᱸ ᱞᱟᱹᱲᱦᱟᱹᱭ ᱮᱛᱚᱦᱚᱵ ᱟᱠᱟᱱᱟ, ᱚᱱᱟ ᱞᱟᱹᱲᱦᱟᱹᱭ ᱠᱷᱟᱹᱛᱤᱨ ᱛᱮ ᱱᱤᱛ ᱭᱩᱠᱨᱮᱱ ᱫᱤᱥᱚᱢ ᱠᱷᱚᱱᱟᱜ 15 ᱞᱟᱠᱷ ᱠᱷᱚᱱ ᱦᱚᱸ ᱡᱟᱹᱥᱛᱤ ᱭᱩᱠᱨᱮᱱᱤ ᱚᱸᱰᱮ ᱠᱷᱚᱱ ᱠᱚ ᱫᱟᱹᱲ ᱟᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾